ᱡᱮᱢᱚᱱ ᱟᱹᱰᱤᱜᱟᱱ ᱦᱚᱲᱤᱧ ᱧᱮᱞ ᱠᱚᱣᱟ ᱡᱮ ᱱᱚᱣᱟ ᱠᱚᱨᱮ ᱪᱮᱫ ᱠᱚᱪᱚ ᱠᱚ ᱛᱚᱞ ᱠᱚᱜᱼᱟ, ᱱᱚᱣᱟ ᱠᱚᱨᱮ ᱪᱮᱫ ᱠᱚ ᱛᱚᱞ ᱯᱮᱨᱮᱡ ᱠᱟᱜᱼᱟ ᱠᱚ, ᱡᱟᱦᱟᱸ ᱦᱚᱱᱩᱢᱟᱱ ᱡᱷᱟᱱᱰᱟ, ᱨᱟᱢ ᱡᱷᱟᱱᱰᱟ, ᱦᱟᱱᱟ ᱡᱷᱟᱱᱰᱟ, ᱱᱚᱣᱟ ᱡᱷᱟᱱᱰᱟ ᱠᱚ ᱛᱚᱞ ᱯᱮᱨᱮᱡ ᱠᱟᱜᱼᱟ᱾ ᱢᱮᱱᱠᱷᱟᱱ ᱚᱱᱟ ᱫᱚ ᱢᱤᱫᱴᱮᱱ ᱵᱷᱨᱚᱢ ᱠᱟᱱᱟ ᱡᱮ ᱚᱱᱟᱧ ᱜᱤᱰᱤ ᱠᱟᱜ ᱠᱷᱟᱱ ᱡᱮ ᱤᱧᱟᱹᱜ ᱮᱠᱥᱤᱰᱮᱱᱴ ᱦᱩᱭᱩᱜᱼᱟ᱾ ᱪᱮᱫ ᱜᱮ ᱵᱟᱝ ᱦᱩᱭᱩᱜᱼᱟ᱾ ᱚᱱᱟ ᱠᱚ ᱡᱩᱫᱤ ᱯᱮ ᱫᱚᱦᱚᱭᱮᱫ ᱨᱮᱦᱚᱸ ᱱᱤᱛ ᱦᱚᱸ, ᱚᱱᱟ ᱠᱚ ᱡᱷᱟᱱᱰᱟ ᱠᱚᱫᱚ ᱚᱪᱚᱜ ᱠᱟᱜ ᱯᱮ, ᱪᱮᱫᱟᱜ ᱥᱮ ᱚᱱᱟ ᱦᱚᱸ ᱢᱤᱫᱴᱮᱱ ᱢᱟᱱᱮ ᱦᱤᱱᱫᱩ ᱨᱮᱱᱟᱜ᱾ ᱜᱟᱛᱮ ᱠᱚ, ᱛᱮᱦᱮᱧ ᱫᱚ ᱱᱚᱣᱟ ᱢᱚᱴᱚᱨ ᱥᱟᱭᱠᱮᱞ ᱨᱮ ᱫᱮᱡ ᱠᱟᱛᱮ ᱵᱷᱤᱰᱤᱭᱳᱧ ᱵᱮᱱᱟᱣᱮᱫᱼᱟ᱾ ᱟᱨ ᱚᱱᱟ ᱫᱚ ᱟᱥᱚᱠᱟᱭᱛᱮ ᱱᱚᱣᱟ ᱤᱭᱟᱹᱛᱮ, ᱪᱮᱫᱟᱜ ᱥᱮ ᱱᱤᱛᱚᱜ ᱡᱟᱦᱟᱸ ᱵᱤᱥᱠᱚᱨᱢᱟ ᱯᱩᱡᱟᱹ ᱥᱮᱴᱮᱨᱚᱜ ᱠᱟᱱᱟ, ᱟᱨ ᱵᱤᱥᱠᱚᱨᱢᱟ ᱯᱩᱡᱟᱹ ᱫᱚ ᱱᱚᱣᱟ ᱠᱷᱟᱹᱛᱤᱨ ᱛᱮ ᱟᱵᱚᱨᱮᱱ ᱥᱟᱱᱛᱟᱲ ᱦᱚᱯᱚᱱ ᱦᱚᱸᱠᱚ ᱵᱚᱸᱜᱟᱭᱮᱫ ᱛᱟᱵᱚᱱᱟ ᱡᱮ ᱵᱤᱥᱠᱚᱨᱢᱟᱢ ᱯᱩᱡᱟᱹ ᱞᱮᱠᱷᱟᱱ ᱡᱮ ᱱᱚᱣᱟ ᱢᱚᱴᱚᱨ ᱥᱟᱭᱠᱮᱞ ᱨᱮ ᱡᱟᱦᱟᱸᱢ ᱫᱮᱡᱚᱜ ᱠᱟᱱᱟ, ᱱᱚᱣᱟ ᱠᱷᱚᱱ ᱵᱟᱢ ᱧᱩᱨᱩᱜᱼᱟ, ᱥᱮ ᱟᱨᱦᱚᱸ ᱡᱩᱫᱤ ᱪᱟᱨ ᱪᱟᱠᱟ ᱢᱮᱱᱟᱜ ᱛᱟᱢᱟ, ᱛᱚ ᱚᱱᱟ ᱠᱷᱚᱱ ᱦᱚᱸ ᱵᱟᱢ ᱧᱩᱨᱩᱜᱼᱟ, ᱵᱟᱢ ᱢᱤᱥᱴᱮᱠᱟ, ᱟᱨ ᱮᱠᱥᱤᱰᱮᱱᱴ ᱵᱟᱝ ᱦᱩᱭᱩᱜᱼᱟ᱾ ᱥᱮ ᱟᱨᱦᱚᱸ ᱡᱩᱫᱤ ᱢᱮᱲᱦᱮᱫ ᱨᱮᱱᱟᱜ ᱡᱟᱦᱟᱱᱟᱜ ᱟᱹᱰᱤᱜᱟᱱ ᱡᱤᱱᱤᱥ ᱡᱩᱫᱤᱢ ᱪᱟᱹᱞᱩᱭᱮᱫᱼᱟ, ᱢᱮᱥᱤᱱ ᱠᱚᱞ ᱠᱚᱨᱡᱟ ᱠᱚ, ᱛᱚ ᱚᱱᱟ ᱨᱮᱦᱚᱸ ᱟᱢ ᱵᱟᱢ ᱪᱤᱠᱟᱹᱜᱼᱟ᱾ ᱢᱮᱱᱠᱷᱟᱱ ᱤᱧ ᱫᱚ ᱛᱮᱦᱮᱧ ᱱᱚᱣᱟ ᱢᱮᱱ ᱥᱟᱱᱟᱭᱮᱫᱤᱧ ᱠᱟᱱᱟ ᱡᱮ ᱡᱟᱦᱟᱸ ᱵᱤᱥᱠᱚᱨᱢᱟ ᱯᱩᱡᱟᱹ ᱠᱟᱱᱟ, ᱚᱱᱟ ᱫᱚ ᱫᱤᱠᱩ ᱠᱚᱣᱟᱜ ᱯᱩᱡᱟᱹ ᱠᱟᱱᱟ, ᱦᱤᱱᱫᱩ ᱠᱚᱣᱟᱜ ᱯᱩᱡᱟᱹ ᱠᱟᱱᱟ᱾ ᱛᱚ ᱚᱱᱟ ᱤᱭᱟᱹᱛᱮ ᱟᱵᱚ ᱫᱚ ᱵᱟᱵᱚᱱ ᱯᱩᱡᱟᱹᱭ ᱢᱟ, ᱱᱚᱣᱟ ᱤᱧ ᱦᱚᱸᱧ ᱢᱮᱱᱮᱫᱼᱟ, ᱥᱟᱶᱛᱮ ᱟᱵᱚᱨᱮᱱ ᱥᱚᱢᱟᱡᱽ ᱥᱩᱥᱟᱹᱨᱤᱭᱟᱹ ᱠᱚᱦᱚᱸ ᱟᱹᱰᱤ ᱜᱟᱱ ᱠᱚ ᱢᱮᱱᱮᱫᱼᱟ᱾ ᱪᱮᱫᱟᱜ ᱥᱮ ᱯᱩᱡᱟᱹ ᱥᱮ ᱵᱟᱝ ᱯᱩᱡᱟᱹ, ᱚᱱᱟ ᱛᱮᱫᱚ ᱡᱟᱦᱟᱱ ᱯᱨᱚᱵᱷᱟᱵᱽ ᱵᱟᱝ ᱯᱟᱲᱟᱜ ᱠᱟᱱᱟ ᱡᱮ ᱟᱢᱮᱢ ᱮᱠᱥᱤᱰᱮᱱᱴᱚᱜᱼᱟ ᱥᱮ ᱪᱤᱠᱟᱹᱜ ᱟᱢ᱾ ᱟᱨ ᱱᱚᱣᱟ ᱫᱚ ᱦᱟᱸᱜ ᱢᱤᱫᱴᱮᱱ ᱜᱟᱛᱮ ᱠᱚᱲᱟᱣᱟᱜ ᱜᱟᱹᱰᱤ ᱠᱟᱱᱟ, ᱩᱱᱤ ᱦᱟᱛᱟᱣ ᱠᱟᱜᱼᱟᱭ᱾ ᱦᱩᱭᱱᱟ, ᱟᱹᱰᱤ ᱫᱤᱱ ᱜᱮ ᱦᱩᱭ ᱠᱟᱱᱟ᱾ ᱛᱚ ᱩᱱᱤ ᱦᱚᱸ ᱚᱱᱟᱜᱮ ᱦᱩᱫᱤᱥ ᱟᱠᱟᱫᱼᱟᱭ ᱡᱮ ᱩᱱᱤ ᱵᱟᱭ ᱯᱩᱡᱟᱹᱭᱟ᱾ ᱟᱨ ᱚᱱᱟ ᱥᱟᱶᱛᱮ ᱟᱨᱦᱚᱸ ᱤᱧᱨᱮᱱ ᱮᱴᱟᱜ ᱜᱟᱛᱮ ᱠᱚᱲᱟ ᱦᱚᱸᱠᱚ ᱦᱟᱛᱟᱣ ᱠᱟᱜᱼᱟ, ᱡᱟᱦᱟᱸᱭ ᱫᱚ ᱵᱟᱠᱚ ᱯᱩᱡᱟᱹ ᱟᱠᱟᱫᱼᱟ᱾ ᱟᱨ ᱤᱧ ᱦᱚᱸ ᱟᱹᱰᱤ ᱫᱤᱱ ᱠᱷᱚᱱ ᱢᱚᱴᱚᱨ ᱥᱟᱭᱠᱮᱞ ᱢᱮᱱᱟᱜ ᱛᱤᱧᱟᱹ, ᱢᱮᱱᱠᱷᱟᱱ ᱤᱧ ᱦᱚᱸ ᱵᱟᱹᱧ ᱯᱩᱡᱟᱹ ᱟᱠᱟᱫᱼᱟ ᱟᱨ ᱱᱮᱥ ᱦᱚᱸ ᱵᱟᱹᱧ ᱯᱩᱡᱟᱹᱭᱟ᱾ ᱢᱮᱱᱠᱷᱟᱱ ᱟᱞᱮ ᱩᱱᱟᱹᱜ ᱫᱤᱱ ᱠᱷᱚᱱ ᱢᱚᱴᱚᱨ ᱥᱟᱭᱠᱮᱞ ᱞᱮ ᱪᱟᱹᱞᱩᱭᱮᱫᱼᱟ, ᱢᱮᱱᱠᱷᱟᱱ ᱟᱞᱮ ᱢᱤᱫ ᱫᱤᱱ ᱦᱚᱸ ᱚᱱᱠᱟ ᱵᱟᱞᱮ ᱵᱷᱤᱸᱫᱟᱹᱲ ᱟᱠᱟᱱᱟ᱾ ᱛᱚᱵᱮ ᱟᱯᱮ ᱯᱟᱞᱮ ᱱᱚᱣᱟ ᱯᱮ ᱦᱩᱫᱤᱥᱟ ᱡᱮ ᱦᱟᱯᱮ ᱱᱟᱦᱟᱜ ᱚᱠᱟ ᱫᱤᱱ ᱯᱮ ᱵᱷᱤᱸᱫᱟᱹᱲᱚᱜ ᱜᱮᱭᱟ, ᱵᱟᱯᱮ ᱯᱩᱡᱟᱹᱭᱮᱫᱟ ᱥᱮ, ᱛᱚ ᱯᱷᱚᱞ ᱯᱮ ᱧᱟᱢᱟ, ᱵᱤᱥᱠᱚᱨᱢᱟ ᱵᱚᱸᱜᱟ ᱟᱯᱮ ᱥᱟᱨᱟᱯ ᱮ ᱮᱢᱟ ᱯᱮᱭᱟ᱾ ᱛᱚᱵᱮ ᱠᱷᱟᱱ ᱤᱧ ᱫᱚ ᱟᱯᱮ ᱱᱚᱣᱟ ᱠᱩᱠᱞᱤᱧ ᱫᱚᱦᱚᱭᱟ ᱟᱯᱮ ᱥᱟᱢᱟᱝ ᱨᱮ, ᱡᱮ ᱟᱹᱰᱤᱜᱟᱱ ᱡᱟᱦᱟᱸᱭ ᱦᱤᱱᱫᱩ ᱫᱷᱚᱨᱚᱢ ᱨᱮᱱ ᱦᱚᱲ ᱠᱟᱱᱟ ᱠᱚ, ᱟᱵᱚ ᱟᱹᱫᱤᱵᱟᱹᱥᱤ ᱪᱷᱟᱰᱟ ᱠᱟᱛᱮ ᱮᱴᱟᱜ ᱠᱚ ᱡᱚᱛᱚ ᱜᱮ ᱵᱤᱥᱠᱚᱨᱢᱟ ᱠᱚ ᱯᱩᱡᱟᱹᱭᱮᱫᱟ᱾ ᱡᱟᱦᱟᱸᱭ ᱜᱮ ᱢᱚᱴᱚᱨ ᱥᱟᱭᱠᱮᱞ ᱦᱟᱛᱟᱣ ᱫᱟᱭ ᱥᱮ ᱪᱟᱨ ᱪᱟᱠᱟᱭ ᱦᱟᱛᱟᱣ ᱫᱟ, ᱩᱱᱤ ᱵᱤᱥᱠᱚᱨᱢᱟᱭ ᱯᱩᱡᱟᱹᱭᱮᱫᱟ, ᱥᱟᱱᱟᱢ ᱵᱚᱪᱷᱚᱨ ᱠᱚ ᱯᱩᱡᱟᱹᱭᱮᱫᱟ᱾ ᱢᱟᱱᱮ ᱟᱵᱚ ᱵᱚᱱ ᱢᱮᱱ ᱞᱮᱠᱷᱟᱱ ᱡᱮ ᱢᱩᱥᱞᱤᱢ ᱪᱷᱟᱰᱟ ᱠᱟᱛᱮ ᱮᱴᱟᱜ ᱡᱟᱹᱛ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱵᱚ ᱟᱹᱫᱤᱵᱟᱹᱥᱤ ᱦᱚᱸ ᱟᱹᱰᱤ ᱠᱚᱢ ᱜᱮ ᱱᱚᱝᱠᱟ ᱢᱮᱱᱟᱜ ᱠᱚᱣᱟ ᱡᱟᱦᱟᱸᱭ ᱵᱟᱠᱚ ᱯᱩᱡᱟᱹᱭᱮᱫᱟ, ᱟᱨ ᱠᱷᱟᱡ ᱠᱚ ᱯᱩᱡᱟᱹᱭᱮᱫ ᱜᱮ, ᱡᱟᱦᱟᱸᱭ ᱠᱚ ᱵᱩᱡᱷᱟᱹᱣ ᱠᱮᱫᱟ ᱩᱱᱠᱩ ᱦᱟᱸᱜ ᱠᱚ ᱵᱟᱹᱜᱤ ᱟᱠᱟᱫ ᱛᱟᱵᱚᱱᱟ᱾ ᱛᱚ ᱫᱤᱱᱟᱹᱢ ᱫᱤᱱ ᱜᱮᱢ ᱟᱸᱡᱚᱢᱟ, ᱟᱢ ᱱᱤᱭᱩᱡᱽ ᱯᱮᱯᱟᱨ ᱯᱟᱲᱦᱟᱣ ᱢᱮ ᱥᱮ ᱱᱤᱭᱩᱡᱽ ᱟᱸᱡᱚᱢ ᱢᱮ, ᱤᱭᱩᱴᱩᱵᱽ, ᱯᱷᱮᱥᱵᱩᱠ ᱨᱮ, ᱥᱳᱥᱟᱞ ᱢᱤᱰᱤᱭᱟ ᱨᱮ ᱥᱮ ᱟᱨᱦᱚᱸ ᱮᱴᱟᱜ ᱯᱞᱟᱴᱯᱷᱚᱨᱢ ᱠᱚᱨᱮ ᱰᱮᱞᱤᱢ ᱟᱸᱡᱚᱢᱟ ᱡᱮ ᱚᱢᱩᱠ ᱯᱷᱟᱞᱱᱟ ᱢᱚᱱᱰᱚᱞ ᱥᱮ ᱯᱷᱟᱞᱱᱟ ᱜᱚᱨᱟᱭ ᱥᱮ ᱯᱷᱟᱞᱱᱟ ᱥᱚᱨᱢᱟ ᱥᱮ ᱯᱷᱟᱞᱱᱟ ᱛᱤᱣᱟᱨᱤ ᱨᱳᱰ ᱨᱮ ᱪᱟᱞᱟᱜ ᱠᱟᱱ ᱛᱟᱦᱮᱱᱟ, ᱩᱱᱤ ᱵᱷᱤᱸᱫᱟᱹᱲ ᱠᱟᱛᱮ ᱜᱚᱡ ᱮᱱᱟ, ᱩᱱᱤᱭᱟᱜ ᱜᱟᱹᱰᱤ ᱮᱠᱥᱤᱰᱮᱱᱴ ᱮᱱᱟ᱾ ᱛᱚᱵᱮ ᱩᱱᱠᱩ ᱡᱩᱫᱤ ᱵᱤᱥᱠᱚᱨᱢᱟ ᱠᱚ ᱯᱩᱡᱟᱹᱭᱮᱫᱼᱟ, ᱩᱱᱠᱩ ᱛᱤᱣᱟᱨᱤ, ᱢᱚᱱᱰᱚᱞ ᱥᱮ ᱡᱟᱦᱟᱸᱭ ᱥᱚᱨᱢᱟ ᱠᱟᱱᱟ ᱠᱚ, ᱛᱚ ᱩᱱᱠᱩ ᱫᱚ ᱵᱟᱠᱚ ᱮᱠᱥᱤᱰᱮᱱᱴ ᱠᱚᱜᱼᱟ᱾ ᱢᱮᱱᱠᱷᱟᱱ ᱮᱠᱥᱤᱰᱮᱱᱴ ᱢᱟ ᱦᱩᱭᱩᱜ ᱠᱟᱱ ᱜᱮ᱾ ᱛᱷᱚᱲᱟ ᱫᱤᱱ ᱞᱟᱦᱟ ᱟᱯᱮ ᱯᱮ ᱧᱮᱞ, ᱵᱟᱵᱟ ᱵᱮᱫᱽᱱᱟᱛᱷ ᱫᱷᱟᱢ ᱴᱷᱮᱡ ᱠᱚ ᱪᱟᱞᱟᱣ ᱞᱮᱱᱟ, ᱡᱟᱦᱟᱸ ᱫᱚ ᱫᱮᱣᱜᱷᱚᱨ ᱨᱮ ᱢᱮᱱᱟᱜᱼᱟ᱾ ᱚᱸᱰᱮ ᱠᱷᱚᱱ ᱨᱩᱣᱟᱹᱲ ᱜᱷᱟᱹᱲᱤᱡ ᱩᱱᱠᱩᱣᱟᱜ ᱜᱟᱹᱰᱤ ᱯᱟᱞᱴᱤᱭᱮᱱᱟ ᱟᱨ ᱩᱱᱠᱩ ᱠᱚ ᱜᱚᱡ ᱮᱱᱟ᱾ ᱛᱚ ᱩᱱᱠᱩ ᱢᱟ ᱛᱚ ᱦᱤᱱᱫᱩ ᱫᱷᱚᱨᱚᱢ ᱨᱮᱱ ᱠᱚ ᱛᱟᱦᱮᱸ ᱠᱟᱱᱟ, ᱩᱱᱠᱩ ᱢᱟ ᱟᱹᱰᱤ ᱡᱟᱹᱥᱛᱤ ᱩᱱᱠᱩ ᱵᱤᱥᱠᱚᱨᱢᱟ ᱠᱚ ᱯᱩᱡᱟᱹᱭ ᱛᱟᱦᱮᱱᱟ, ᱢᱮᱱᱠᱷᱟᱱ ᱮᱱᱛᱮ ᱨᱮᱦᱚᱸ ᱛᱚ ᱩᱱᱠᱩ ᱠᱚ ᱮᱠᱥᱤᱰᱮᱱᱴ ᱮᱱᱟ᱾ ᱡᱩᱫᱤ ᱯᱩᱡᱟᱹ ᱛᱮ ᱡᱩᱫᱤ ᱦᱩᱭ ᱠᱚᱜᱼᱟ ᱡᱮ ᱵᱟᱵᱚᱱ ᱮᱠᱥᱤᱰᱮᱱᱴᱚᱜᱼᱟ, ᱛᱚᱵᱮ ᱠᱷᱟᱱ ᱵᱟᱝ ᱦᱩᱭ ᱠᱚᱜᱼᱟ᱾ ᱟᱨ ᱛᱤᱱᱟᱹᱜ ᱜᱟᱱ ᱢᱩᱥᱞᱟᱹᱣᱟᱜ ᱦᱩᱭᱩᱜ ᱛᱟᱦᱮᱱᱟ ᱮᱠᱥᱤᱰᱮᱱᱴ? ᱦᱩᱭᱩᱜ ᱛᱟᱦᱮᱱ ᱜᱮᱭᱟ, ᱢᱮᱱᱠᱷᱟᱱ ᱢᱩᱥᱞᱟᱹᱣᱟᱜ ᱦᱚᱸ ᱦᱩᱭᱩᱜ ᱛᱟᱦᱮᱱᱟ ᱟᱨ ᱮᱴᱟᱜ ᱠᱚᱣᱟᱜ ᱦᱚᱸ ᱦᱩᱭᱩᱜ ᱛᱟᱦᱮᱱᱟ᱾ ᱛᱚ ᱚᱱᱟ ᱤᱭᱟᱹᱛᱮ ᱱᱚᱣᱟ ᱫᱚ ᱠᱷᱟᱹᱴᱤ ᱜᱮᱭᱟ ᱡᱮ ᱵᱤᱥᱠᱚᱨᱢᱟ ᱪᱟᱦᱮᱢ ᱯᱩᱡᱟᱹᱭ ᱪᱟᱦᱮ ᱵᱟᱢ ᱯᱩᱡᱟᱹᱭ, ᱮᱠᱥᱤᱰᱮᱱᱴ ᱫᱚ ᱦᱩᱭᱩᱜ ᱜᱮᱭᱟ ᱡᱩᱫᱤ ᱚᱱᱠᱟ ᱢᱤᱥᱴᱮᱠ ᱦᱩᱭ ᱞᱮᱱᱠᱷᱟᱱ᱾ ᱛᱚ ᱟᱯᱮ ᱯᱮ ᱢᱮᱱᱟ ᱛᱟᱦᱞᱮ ᱛᱚ ᱟᱵᱚ ᱮᱠᱥᱤᱰᱮᱱᱴ ᱠᱷᱚᱱ ᱪᱤᱠᱟᱹ ᱠᱟᱛᱮ ᱵᱚᱱ ᱵᱟᱧᱪᱟᱣ ᱫᱟᱲᱮᱭᱟᱜᱼᱟ? ᱪᱮᱫ ᱞᱮᱠᱟ ᱠᱟᱛᱮ ᱟᱵᱚ ᱜᱟᱹᱰᱤ ᱠᱷᱚᱱ ᱵᱟᱵᱚᱱ ᱧᱩᱨᱩᱜᱼᱟ? ᱛᱚ ᱚᱱᱟ ᱨᱮᱱᱟᱜ ᱩᱯᱟᱹᱭ ᱫᱚ ᱱᱚᱣᱟ ᱜᱮ ᱢᱮᱱᱟᱜᱼᱟ ᱡᱮ ᱟᱵᱚ ᱦᱟᱺᱰᱤ ᱯᱟᱹᱨᱣᱟᱹ ᱵᱟᱵᱚᱱ ᱧᱩᱭ ᱢᱟ᱾ ᱟᱢ ᱦᱟᱺᱰᱤ ᱯᱟᱹᱨᱣᱟᱹ ᱵᱟᱢ ᱧᱩᱭᱟ, ᱥᱚᱛᱮᱞ ᱨᱮᱢ ᱛᱟᱦᱮᱱᱟ, ᱛᱚ ᱱᱤᱦᱟᱹᱛ ᱜᱮ ᱟᱢ ᱢᱚᱴᱚᱨ ᱥᱟᱭᱠᱮᱞ ᱪᱟᱹᱞᱩ ᱜᱷᱟᱹᱲᱤᱡ ᱵᱟᱢ ᱜᱟᱹᱞᱛᱤᱭᱟ᱾ ᱟᱨ ᱮᱠᱥᱤᱰᱮᱱᱴ ᱨᱮᱱᱟᱜ ᱥᱚᱢᱵᱷᱟᱵᱚᱱᱟ 90% ᱠᱚᱢᱚᱜ ᱠᱟᱱᱟ᱾ ᱟᱨ ᱡᱩᱫᱤ ᱟᱢ ᱦᱟᱺᱰᱤ ᱯᱟᱹᱨᱣᱟᱹᱢ ᱧᱩᱭᱟ, ᱱᱚᱣᱟ ᱜᱟᱹᱰᱤ ᱜᱮ, ᱱᱚᱣᱟ ᱢᱚᱴᱚᱨ ᱥᱟᱭᱠᱮᱞ ᱜᱮ ᱱᱤᱛ ᱡᱩᱫᱤ ᱤᱧ ᱡᱩᱫᱤ ᱧᱩ ᱠᱟᱛᱮ ᱤᱧ ᱪᱟᱞᱟᱣᱟ, ᱛᱚ ᱱᱤᱦᱟᱹᱛ ᱜᱮ ᱚᱠᱟ ᱴᱷᱮᱡ ᱪᱚᱧ ᱵᱷᱤᱸᱫᱟᱹᱲᱚᱜ ᱜᱮᱭᱟ᱾ ᱢᱮᱱᱠᱷᱟᱱ ᱡᱩᱫᱤ ᱵᱟᱹᱧ ᱧᱩ ᱠᱟᱜᱼᱟ, ᱛᱚᱵᱮ ᱫᱚ ᱩᱱᱟᱹᱜ ᱩᱥᱟᱹᱨᱟ ᱫᱚ ᱵᱟᱹᱧ ᱵᱷᱤᱸᱫᱟᱹᱲᱚᱜᱼᱟ᱾ ᱦᱮᱸ, ᱚᱱᱠᱟ ᱡᱩᱫᱤ ᱡᱟᱦᱟᱸᱭ ᱟᱹᱣᱲᱤ ᱜᱮ ᱜᱟᱹᱰᱤ ᱦᱟᱱᱛᱮ ᱠᱷᱚᱡ ᱟᱹᱜᱩ ᱟᱹᱫᱤᱧᱟ, ᱛᱚ ᱚᱱᱠᱟ ᱨᱮᱫᱚ ᱦᱩᱭ ᱦᱚᱸ ᱫᱟᱲᱮᱭᱟᱜᱼᱟ, ᱢᱮᱱᱠᱷᱟᱱ ᱮᱭᱥᱮ ᱨᱮᱫᱚ ᱵᱟᱹᱧ ᱵᱷᱤᱸᱫᱟᱹᱲᱚᱜᱼᱟ᱾ ᱚᱱᱠᱟ ᱜᱮ ᱡᱟᱦᱟᱸ ᱪᱟᱨ ᱪᱟᱠᱟ ᱜᱟᱹᱰᱤ ᱠᱟᱱᱟ, ᱪᱟᱦᱮ ᱴᱨᱟᱠ ᱠᱟᱱᱟ, ᱪᱟᱦᱮ ᱵᱟᱥ ᱠᱟᱱᱟ, ᱪᱟᱦᱮ ᱠᱟᱨ ᱠᱟᱱᱟ, ᱚᱱᱟ ᱨᱮᱦᱚᱸ ᱡᱩᱫᱤ ᱰᱨᱟᱭᱵᱷᱟᱨ ᱡᱩᱫᱤ ᱵᱮᱥ ᱛᱮ ᱛᱟᱦᱮᱱᱟ, ᱩᱱᱤ ᱡᱩᱫᱤ ᱵᱟᱝ ᱧᱩ ᱠᱟᱛᱮ ᱮ ᱛᱟᱦᱮᱱᱟ, ᱛᱚᱠᱷᱟᱱ ᱵᱟᱭ ᱜᱟᱹᱞᱛᱤᱭᱟ ᱟᱨ ᱩᱱᱤᱭᱟᱜ ᱫᱚ ᱮᱠᱥᱤᱰᱮᱱᱴ ᱵᱟᱝ ᱦᱩᱭᱩᱜᱼᱟ᱾ ᱮᱱᱛᱮ ᱨᱮᱦᱚᱸ ᱟᱹᱰᱤᱜᱟᱱ ᱦᱚᱲ ᱱᱚᱣᱟ ᱠᱚ ᱠᱩᱠᱞᱤᱭᱟ, ᱛᱚᱵᱮ ᱠᱷᱟᱱ ᱫᱚ ᱟᱹᱰᱤᱜᱟᱱ ᱵᱟᱠᱚ ᱧᱩᱭᱮᱫᱼᱟ, ᱢᱮᱱᱠᱷᱟᱱ ᱮᱱᱛᱮ ᱨᱮᱦᱚᱸ ᱪᱤᱠᱟᱹ ᱛᱮᱠᱚ ᱮᱠᱥᱤᱰᱮᱱᱴᱚᱜ ᱠᱟᱱᱟ? ᱛᱚ ᱚᱱᱟ ᱨᱮᱱᱟᱜ ᱱᱚᱣᱟ ᱦᱚᱸ ᱚᱡᱮ ᱦᱩᱭ ᱫᱟᱲᱮᱭᱟᱜᱼᱟ ᱡᱮ ᱟᱵᱚ ᱫᱚ ᱡᱟᱦᱟᱸ ᱛᱤᱨᱮ ᱡᱩᱫᱤ ᱧᱩ ᱦᱚᱸ ᱡᱩᱫᱤ ᱵᱟᱵᱚᱱ ᱧᱩ ᱠᱟᱜᱼᱟ ᱯᱟᱹᱨᱣᱟᱹ ᱠᱚ, ᱢᱮᱱᱠᱷᱟᱱ ᱮᱱᱛᱮ ᱨᱮᱦᱚᱸ ᱡᱟᱦᱟᱸ ᱛᱤᱨᱮ ᱟᱵᱚᱣᱟᱜ ᱡᱟᱦᱟᱸ ᱢᱟᱭᱤᱱᱰ ᱠᱟᱱᱟ, ᱚᱱᱟ ᱟᱹᱰᱤ ᱜᱮ ᱰᱤᱥᱴᱟᱵ ᱠᱚᱜ ᱠᱟᱱ ᱛᱟᱵᱚᱱᱟ᱾ ᱡᱟᱦᱟᱱᱟᱜ ᱚᱱᱠᱟ ᱴᱮᱱᱥᱮᱱ ᱨᱮᱵᱚᱱ ᱛᱟᱦᱮᱱ ᱠᱟᱱᱟ, ᱡᱮᱢᱚᱱ ᱡᱟᱦᱟᱸᱭ ᱫᱚ ᱡᱟᱦᱟᱱᱟᱜ ᱥᱟᱢᱟᱱ ᱟᱹᱛᱠᱤᱨᱮᱱ ᱛᱟᱭᱟ, ᱛᱚ ᱚᱱᱟᱛᱮ ᱴᱮᱱᱥᱮᱱ ᱨᱮ ᱢᱮᱱᱟᱭᱟ ᱟᱨ ᱩᱱᱤ ᱵᱟᱡᱟᱨ ᱪᱟᱞᱟᱜ ᱦᱩᱭᱩᱜ ᱠᱟᱱ ᱛᱟᱭᱟ, ᱩᱱ ᱜᱷᱟᱹᱲᱤᱡ ᱚᱱᱟᱜᱮ ᱫᱷᱮᱭᱟᱱ ᱨᱮ ᱩᱱᱤᱭᱟᱜ ᱛᱟᱦᱮᱱᱟ ᱡᱮ ᱦᱟᱱᱟ ᱥᱟᱢᱟᱱ ᱟᱹᱛᱠᱤᱨ ᱠᱟᱱ ᱛᱤᱧᱟᱹ᱾ ᱛᱚ ᱩᱱ ᱜᱷᱟᱹᱲᱤᱡ ᱟᱪᱠᱟ ᱵᱟᱭ ᱫᱤᱥᱟᱹ ᱜᱚᱫᱟ, ᱚᱠᱟ ᱥᱮᱫ ᱠᱷᱚᱱ ᱪᱚ ᱜᱟᱹᱰᱤ ᱦᱮᱡ ᱮᱱᱟ, ᱟᱡ ᱟᱪᱠᱟ ᱵᱟᱭ ᱵᱟᱜᱟᱣ ᱫᱟᱲᱮᱭᱟᱫᱟ, ᱛᱚ ᱚᱱᱠᱟ ᱠᱟᱛᱮ ᱮᱠᱥᱤᱰᱮᱱᱴ ᱮᱱᱟᱭ ᱥᱮ ᱵᱷᱤᱸᱫᱟᱹᱲ ᱮᱱᱟᱭ᱾ ᱚᱱᱠᱟ ᱦᱚᱸ ᱦᱩᱭ ᱫᱟᱲᱮᱭᱟᱜᱼᱟ᱾ ᱡᱟᱦᱟᱸᱭ ᱢᱟᱱ ᱞᱮ ᱠᱤ ᱦᱟᱹᱥᱩᱜ ᱠᱟᱱ ᱛᱟᱠᱚ ᱠᱚ, ᱚᱲᱟᱜ ᱨᱮᱠᱚ ᱦᱟᱹᱥᱩᱜ ᱠᱟᱱ ᱛᱟᱠᱚ, ᱵᱟᱭ ᱴᱷᱤᱠᱚᱜ ᱠᱟᱱᱟ, ᱩᱱᱤ ᱯᱩᱭᱥᱟᱹ ᱡᱚᱜᱟᱲᱮ ᱪᱟᱞᱟᱜ ᱠᱟᱱᱟ, ᱛᱚ ᱚᱱᱠᱟ ᱨᱮᱦᱚᱸ ᱩᱱᱤᱭᱟᱜ ᱢᱟᱭᱤᱱᱰ ᱴᱷᱤᱠ ᱵᱟᱹᱱᱩᱜᱼᱟ, ᱛᱚ ᱚᱱᱟ ᱨᱮᱦᱚᱸ ᱩᱱᱤ ᱥᱮ ᱪᱚ ᱮᱴᱟᱜ ᱥᱮᱫ ᱜᱟᱹᱰᱤ ᱤᱫᱤ ᱠᱮᱜᱼᱟ ᱥᱮ ᱵᱟᱭ ᱫᱤᱥᱟᱹ ᱞᱮᱜᱼᱟ, ᱟᱪᱠᱟ ᱜᱟᱹᱰᱤ ᱦᱮᱡ ᱜᱚᱫ ᱟᱫᱮᱭᱟ, ᱛᱚ ᱚᱱᱠᱟ ᱨᱮᱦᱚᱸ ᱩᱱᱤᱭᱟᱜ ᱮᱠᱥᱤᱰᱮᱱᱴ ᱦᱩᱭ ᱫᱟᱲᱮᱭᱟᱜᱼᱟ᱾ ᱥᱮ ᱡᱟᱦᱟᱸᱭ ᱢᱟᱱ ᱞᱮ ᱠᱤ ᱵᱟᱥ ᱰᱨᱟᱭᱵᱷᱟᱨ ᱡᱮᱢᱚᱱ ᱡᱩᱫᱤ ᱵᱟᱭ ᱧᱩ ᱟᱠᱟᱫ ᱨᱮᱦᱚᱸ, ᱦᱩᱭ ᱫᱟᱲᱮᱭᱟᱜᱼᱟ ᱚᱲᱟᱜ ᱠᱷᱚᱱ ᱡᱟᱦᱟᱱᱟᱜ ᱠᱚ ᱯᱷᱳᱱ ᱟᱫᱮᱭᱟ, ᱚᱱᱠᱟᱱᱟᱜ ᱫᱩᱠ ᱠᱷᱚᱵᱚᱨ ᱠᱚ ᱞᱟᱹᱭ ᱟᱫᱮᱭᱟ ᱡᱮ ᱟᱡ ᱵᱟᱵᱟᱭ ᱵᱟᱹᱲᱤᱡ ᱮᱱᱟ ᱥᱮ ᱟᱡ ᱜᱚᱭ ᱵᱟᱹᱲᱤᱡ ᱮᱱᱟ, ᱚᱸᱰᱮ ᱰᱨᱟᱭᱵᱷᱟᱨ ᱮᱴᱟᱜ ᱤᱡ ᱵᱟᱹᱱᱩᱭᱟ, ᱛᱚ ᱚᱱᱠᱟ ᱠᱟᱛᱮ ᱪᱟᱞᱟᱣ ᱮᱱᱟ, ᱛᱚ ᱩᱱᱤᱭᱟᱜ ᱢᱚᱱᱮ ᱢᱟ ᱚᱲᱟᱜ ᱨᱮᱜᱮ ᱛᱟᱭ, ᱯᱩᱨᱟᱹ ᱴᱮᱱᱥᱮᱱ ᱨᱮ᱾ ᱥᱮ ᱡᱟᱦᱟᱱᱟᱜ ᱟᱠᱚ ᱚᱲᱟᱜ ᱨᱮᱱ ᱥᱮ ᱟᱡ ᱵᱟᱹᱦᱩ ᱥᱮ ᱟᱡ ᱨᱮᱱ ᱜᱚᱜᱚ ᱥᱮ ᱡᱟᱦᱟᱸᱭ ᱜᱮ ᱟᱠᱚ ᱵᱤᱴᱤ ᱡᱟᱦᱟᱸᱭ ᱯᱷᱳᱱ ᱠᱟᱛᱮ ᱚᱱᱠᱟ ᱠᱤᱱ ᱡᱷᱚᱜᱽᱲᱟᱭᱮᱱᱟ, ᱚᱱᱛᱮ ᱨᱮᱢᱟ ᱪᱟᱞᱟᱣ ᱢᱟ ᱪᱟᱞᱟᱣ ᱠᱟᱱ ᱜᱮ, ᱢᱮᱱᱠᱷᱟᱱ ᱩᱱᱤᱭᱟᱜ ᱦᱚᱸᱛᱚ ᱯᱟᱨᱤᱵᱟᱨᱤᱠ ᱴᱮᱱᱥᱮᱱ ᱢᱮᱱᱟᱜ ᱜᱮᱭᱟ᱾ ᱛᱚ ᱡᱷᱚᱜᱽᱲᱟᱭᱮᱱᱟ ᱠᱤᱱ, ᱡᱷᱚᱜᱽᱲᱟᱭᱮᱱ ᱠᱷᱟᱡ ᱫᱚ ᱩᱱᱤ ᱵᱚᱦᱚᱜ ᱨᱮ ᱚᱱᱟᱜᱮ ᱵᱟᱹᱭᱥᱟᱹᱣ ᱟᱫᱮᱭᱟ, ᱛᱚ ᱚᱱᱟᱜᱮ ᱪᱤᱱᱛᱟᱹᱣ ᱠᱟᱜᱼᱟ᱾ ᱛᱚ ᱚᱱᱠᱟ ᱠᱟᱛᱮ ᱢᱤᱥᱴᱮᱠ ᱛᱮ ᱮᱠᱥᱤᱰᱮᱱᱴ ᱦᱩᱭᱩᱜ ᱠᱟᱱᱟ᱾ ᱟᱨ ᱫᱚᱥᱨᱟ ᱠᱟᱛᱷᱟ ᱱᱚᱣᱟ ᱦᱚᱸ ᱡᱮ ᱵᱤᱱ ᱧᱩ ᱠᱟᱛᱮ ᱦᱚᱸ ᱡᱚᱠᱷᱚᱱ ᱟᱵᱚ ᱜᱟᱹᱰᱤ ᱵᱚᱱ ᱤᱫᱤᱭᱮᱫᱼᱟ, ᱵᱟᱵᱚᱱ ᱧᱩ ᱠᱟᱜ ᱠᱟᱱᱟ, ᱢᱮᱱᱠᱷᱟᱱ ᱜᱟᱹᱰᱤ ᱡᱟᱦᱟᱸ ᱥᱮᱫ ᱵᱚᱱ ᱤᱫᱤᱭᱮᱫᱼᱟ, ᱛᱚ ᱩᱱᱨᱮ ᱵᱤᱱ ᱪᱮᱠ ᱠᱟᱛᱮ ᱵᱚᱱ ᱤᱫᱤᱭᱮᱫᱼᱟ, ᱡᱟᱦᱟᱸ ᱛᱤᱥ ᱫᱚ ᱵᱨᱮᱠ ᱯᱷᱮᱞᱚᱜ ᱠᱟᱱᱟ, ᱥᱮ ᱟᱨᱦᱚᱸ ᱮᱴᱟᱜᱟᱜ ᱜᱟᱹᱰᱤ ᱨᱮ ᱡᱟᱦᱟᱱᱟᱜ ᱯᱨᱚᱵᱞᱮᱢ ᱦᱩᱭᱩᱜ ᱠᱟᱱᱟ᱾ ᱛᱚ ᱱᱚᱜᱼᱚ ᱱᱚᱝᱠᱟ ᱢᱟᱱᱮ ᱟᱹᱰᱤᱜᱟᱱ ᱱᱚᱝᱠᱟ ᱜᱟᱹᱰᱤ ᱨᱮᱱᱟᱜ ᱯᱨᱚᱵᱞᱮᱢ ᱠᱷᱟᱹᱛᱤᱨ ᱛᱮᱦᱚᱸ ᱮᱠᱥᱤᱰᱮᱱᱴ ᱦᱩᱭᱩᱜ ᱠᱟᱱᱟ᱾ ᱟᱨ ᱵᱟᱝᱠᱷᱟᱱ ᱫᱚ ᱮᱠᱥᱤᱰᱮᱱᱴ ᱫᱚ ᱵᱟᱝ ᱦᱩᱭᱩᱜᱼᱟ ᱡᱩᱫᱤ ᱵᱟᱢ ᱧᱩ ᱠᱟᱜ ᱠᱷᱟᱡ᱾ ᱛᱚ ᱱᱚᱜᱼᱚ ᱱᱤᱭᱟᱹ ᱠᱟᱱᱟ ᱵᱟᱧᱪᱟᱜ ᱨᱮᱱᱟᱜ ᱩᱯᱟᱹᱭ ᱫᱚ, ᱡᱮ ᱟᱵᱚ ᱜᱟᱹᱰᱤ ᱨᱮᱜᱩᱞᱟᱨ ᱟᱵᱚ ᱢᱮᱱᱴᱮᱱ ᱨᱮᱵᱚ ᱫᱚᱦᱚᱭ ᱢᱟ, ᱚᱱᱟ ᱨᱮᱜᱩᱞᱟᱨ ᱵᱚᱱ ᱪᱮᱠ ᱢᱟ, ᱟᱨ ᱚᱱᱟ ᱵᱚᱱ ᱥᱟᱨᱵᱷᱤᱥᱤᱝ ᱦᱚᱪᱚᱭ ᱢᱟ, ᱪᱟᱨ ᱪᱟᱠᱟ ᱦᱚᱸᱵᱚᱱ ᱥᱟᱨᱵᱷᱤᱥᱤᱝ ᱦᱚᱪᱚᱭ ᱢᱟ᱾ ᱡᱟᱦᱟᱸ ᱥᱮᱫ ᱜᱮᱵᱚᱱ ᱪᱟᱞᱟᱜᱼᱟ ᱩᱱᱨᱮ ᱚᱱᱟ ᱵᱚᱱ ᱧᱮᱞ ᱞᱟᱦᱟᱭ ᱢᱟ ᱡᱮ ᱚᱱᱟ ᱨᱮᱱᱟᱜ ᱵᱨᱮᱠ ᱥᱤᱥᱴᱮᱢ ᱵᱷᱟᱹᱜᱤ ᱢᱮᱱᱟᱜᱼᱟ ᱥᱮ ᱵᱟᱝ, ᱥᱮ ᱟᱨᱦᱚᱸ ᱮᱴᱟᱜᱟᱜ ᱴᱷᱤᱠ ᱢᱮᱱᱟᱜᱼᱟ ᱥᱮ ᱵᱟᱝ, ᱠᱟᱢᱮᱜᱼᱟᱭ ᱥᱮ ᱵᱟᱝ, ᱤᱱᱰᱤᱠᱮᱴᱟᱨ ᱠᱚ ᱥᱟᱹᱦᱤ ᱥᱮᱫ ᱡᱩᱞᱩᱜ ᱠᱟᱱᱟ ᱥᱮ ᱵᱟᱝ᱾ ᱛᱚ ᱤᱱᱰᱤᱠᱮᱴᱟᱨ ᱨᱮᱱᱟᱜ ᱵᱷᱩᱞ ᱛᱮᱦᱚᱸ ᱡᱟᱦᱟᱸ ᱛᱤᱥ ᱦᱩᱭᱩᱜ ᱛᱟᱦᱮᱱᱟ, ᱟᱢ ᱮᱴᱟᱜ ᱥᱮᱫ ᱮᱢ ᱫᱟᱵᱟᱣ ᱠᱮᱫᱟ, ᱮᱴᱟᱜ ᱥᱮᱫ ᱨᱮᱱᱟᱜ ᱡᱩᱞᱩᱜ ᱠᱟᱱᱟ, ᱛᱚ ᱚᱱᱟᱛᱮ ᱡᱟᱦᱟᱸᱭ ᱟᱢ ᱥᱟᱢᱟᱝ ᱨᱮ ᱢᱮᱱᱟᱭᱟ ᱩᱱᱤ ᱮᱴᱟᱜ ᱥᱮᱫ ᱮ ᱵᱩᱡᱷᱟᱹᱣ ᱠᱮᱜᱼᱟ, ᱛᱚ ᱮᱴᱟᱜ ᱥᱮᱫ ᱜᱟᱹᱰᱤ ᱟᱹᱜᱩ ᱠᱮᱫᱟ, ᱛᱚ ᱟᱵᱮᱱ ᱵᱮᱱ ᱫᱷᱟᱠᱠᱟᱭᱮᱱᱟ ᱵᱮᱱ᱾ ᱛᱚ ᱱᱚᱜᱼᱚ ᱱᱤᱭᱟᱹ ᱠᱚ ᱜᱟᱹᱞᱛᱤ ᱠᱷᱟᱹᱛᱤᱨ ᱛᱮ ᱥᱮ ᱱᱚᱣᱟ ᱠᱚ ᱢᱤᱥᱴᱮᱠ ᱠᱷᱟᱹᱛᱤᱨ ᱛᱮ ᱮᱠᱥᱤᱰᱮᱱᱴ ᱫᱚ ᱦᱩᱭᱩᱜ ᱛᱟᱦᱮᱱᱟ᱾ ᱛᱚ ᱟᱵᱚ ᱱᱚᱣᱟ ᱠᱚ ᱡᱩᱫᱤ ᱵᱟᱵᱚᱱ ᱜᱟᱹᱞᱛᱤᱭᱟ, ᱱᱚᱣᱟ ᱠᱚ ᱡᱩᱫᱤ ᱫᱷᱮᱭᱟᱱ ᱵᱚᱱ ᱫᱚᱦᱚᱭᱟ, ᱛᱚᱠᱷᱟᱱ ᱟᱵᱚ ᱵᱚᱱ ᱵᱟᱧᱪᱟᱣ ᱫᱟᱲᱮᱭᱟᱜᱼᱟ᱾ ᱟᱨ ᱡᱩᱫᱤ ᱚᱱᱟ ᱦᱟᱺᱰᱤ ᱯᱟᱹᱣᱨᱟᱹ ᱡᱩᱫᱤ ᱵᱟᱵᱚᱱ ᱧᱩᱭᱟ, ᱥᱚᱛᱮᱞ ᱨᱮᱵᱚᱱ ᱛᱟᱦᱮᱱᱟ, ᱛᱚ ᱵᱚᱱ ᱵᱟᱧᱪᱟᱣ ᱫᱟᱲᱮᱭᱟᱜᱼᱟ᱾ ᱟᱨ ᱡᱮᱢᱚᱱ ᱱᱚᱝᱠᱟ ᱦᱚᱸ ᱦᱩᱭᱩᱜ ᱠᱟᱱᱟ, ᱱᱮᱛᱟᱨ ᱡᱟᱦᱟᱸ ᱨᱮ ᱯᱮᱲᱟ ᱚᱲᱟᱜ ᱠᱚ ᱪᱟᱞᱟᱣ ᱮᱱᱟ, ᱥᱮᱫᱟᱭ ᱢᱟ ᱥᱟᱭᱠᱮᱞ ᱛᱮᱠᱚ ᱪᱟᱞᱟᱜ ᱠᱟᱱ ᱛᱟᱦᱮᱱ, ᱛᱚ ᱚᱱᱟ ᱠᱷᱟᱹᱛᱤᱨ ᱛᱮ ᱡᱮ ᱧᱩᱭᱮᱫ ᱛᱟᱦᱮᱱ ᱠᱷᱟᱡ ᱨᱮᱦᱚᱸ ᱠᱚ ᱥᱟᱭᱠᱮᱞ ᱛᱮᱠᱚ ᱦᱤᱡᱩᱜ ᱠᱟᱱ ᱛᱟᱦᱮᱱᱟ, ᱟᱨ ᱱᱚᱝᱠᱟ ᱯᱟᱠᱟ ᱨᱳᱰ ᱫᱚ ᱵᱟᱝ ᱛᱟᱦᱮᱸ ᱠᱟᱱᱟ, ᱥᱮᱬᱟ ᱥᱮᱬᱟ ᱜᱟᱹᱰᱤ ᱵᱟᱝ ᱪᱟᱞᱟᱜ ᱠᱟᱱ ᱛᱟᱦᱮᱱᱟ, ᱠᱟᱪᱟ ᱨᱟᱥᱛᱟ ᱜᱮ ᱛᱟᱦᱮᱸ ᱠᱟᱱᱟ, ᱛᱚ ᱚᱱᱟ ᱨᱮᱠᱚ ᱴᱷᱮᱞᱟᱣ ᱤᱫᱤᱭᱮᱫ ᱛᱟᱦᱮᱱᱟ, ᱛᱚ ᱵᱟᱠᱚ ᱵᱟᱡᱟᱜ ᱠᱟᱱ ᱛᱟᱦᱮᱱᱟ᱾ ᱱᱟᱥᱮ ᱱᱟᱥᱮ ᱠᱚ ᱦᱩᱨᱩᱲ ᱵᱟᱲᱟᱜ ᱠᱟᱱ ᱛᱟᱦᱮᱸᱫ, ᱤᱱᱟᱹᱜᱮ᱾ ᱢᱮᱱᱠᱷᱟᱱ ᱱᱮᱛᱟᱨ ᱢᱟ ᱯᱟᱠᱟ ᱨᱟᱥᱛᱟ ᱦᱩᱭᱱᱟ ᱟᱨ ᱪᱚᱲᱟ ᱨᱟᱥᱛᱟ ᱦᱩᱭᱱᱟ, ᱟᱹᱰᱤ ᱥᱮᱬᱟ ᱥᱮᱬᱟ ᱜᱟᱹᱰᱤ ᱪᱟᱞᱟᱜ ᱠᱟᱱᱟ᱾ ᱛᱚ ᱚᱱᱟᱨᱮ ᱡᱩᱫᱤ ᱧᱩ ᱠᱟᱛᱮ ᱵᱚᱱ ᱦᱟᱱᱛᱮ ᱱᱟᱛᱮ ᱵᱚᱱ ᱠᱤᱸᱰᱟᱹ ᱵᱟᱸᱰᱮ ᱵᱚᱱ ᱪᱟᱞᱟᱜᱼᱟ, ᱛᱚ ᱮᱠᱥᱤᱰᱮᱱᱴ ᱫᱚ ᱦᱩᱭ ᱫᱟᱲᱮᱭᱟᱜ ᱜᱮᱭᱟ᱾ ᱛᱚ ᱚᱱᱟ ᱤᱭᱟᱹᱛᱮ ᱧᱩ ᱠᱷᱚᱱ ᱠᱚᱱᱴᱨᱳᱞ ᱨᱮᱵᱚᱱ ᱛᱟᱦᱮᱱ ᱢᱟ ᱟᱨ ᱜᱟᱹᱰᱤ ᱢᱮᱱᱴᱮᱱ ᱨᱮ ᱫᱚᱦᱚᱭ ᱢᱟ ᱟᱨ ᱴᱮᱱᱥᱮᱱ ᱨᱮ ᱵᱟᱵᱚ ᱛᱟᱦᱮᱱ ᱢᱟ᱾ ᱡᱩᱫᱤ ᱴᱮᱱᱥᱮᱱ ᱨᱮᱵᱚ ᱛᱟᱦᱮᱱ ᱠᱷᱟᱱ ᱩᱱ ᱜᱷᱟᱹᱲᱤᱡ ᱫᱚ ᱜᱟᱹᱰᱤ ᱫᱚ ᱵᱟᱵᱚᱱ ᱪᱟᱞᱟᱣ ᱢᱟ᱾ ᱟᱨ ᱵᱟᱝᱠᱷᱟᱱ ᱫᱚ ᱚᱱᱟ ᱵᱚᱱ ᱦᱩᱫᱤᱥ ᱢᱟ ᱡᱮ ᱤᱧ ᱜᱟᱹᱰᱤ ᱛᱮ ᱱᱚᱣᱟᱧ ᱪᱟᱞᱟᱜ ᱠᱟᱱᱟ, ᱴᱮᱱᱥᱮᱱ ᱦᱟᱛᱟᱣ ᱠᱟᱛᱮ ᱦᱚᱸ ᱪᱮᱫ, ᱡᱚᱠᱷᱚᱱ ᱫᱷᱟᱹᱵᱤᱡ ᱚᱲᱟᱜ ᱵᱟᱹᱧ ᱥᱮᱴᱮᱨᱚᱜ ᱠᱟᱱᱟ ᱛᱚᱠᱷᱚᱱ ᱫᱷᱟᱹᱵᱤᱡ ᱤᱧ ᱛᱚ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱛᱚ ᱱᱚᱜᱼᱚ ᱱᱤᱭᱟᱹ ᱠᱚ ᱯᱮᱭᱟ ᱡᱤᱱᱤᱥ ᱡᱩᱫᱤ ᱟᱵᱚ ᱵᱚᱱ ᱠᱚᱱᱴᱨᱳᱞ ᱞᱮᱠᱷᱟᱱ ᱮᱠᱥᱤᱰᱮᱱᱴ ᱵᱟᱝ ᱦᱩᱭᱩᱜᱼᱟ᱾ ᱢᱤᱫᱴᱮᱱ ᱤᱧ ᱢᱮᱱ ᱠᱮᱜᱼᱟ, ᱦᱟᱺᱰᱤ ᱯᱟᱹᱣᱨᱟᱹ ᱵᱟᱵᱚᱱ ᱧᱩᱭᱟ, ᱜᱟᱹᱰᱤ ᱢᱮᱱᱴᱮᱱ ᱨᱮᱵᱚ ᱫᱚᱦᱚᱭᱟ ᱟᱨ ᱴᱮᱱᱥᱮᱱ ᱨᱮ ᱵᱟᱵᱚ ᱛᱟᱦᱮᱱᱟ, ᱵᱟᱥ᱾ ᱟᱨ ᱵᱟᱫ ᱵᱟᱹᱠᱤ ᱡᱟᱦᱟᱸ ᱯᱩᱡᱟᱹ ᱨᱮᱱᱟᱜ ᱠᱟᱛᱷᱟᱧ ᱢᱮᱱᱮᱫᱼᱟ, ᱯᱩᱡᱟᱹ ᱛᱮᱫᱚ ᱡᱟᱦᱟᱱᱟᱜ ᱪᱮᱫ ᱦᱚᱸ ᱵᱟᱝ ᱦᱩᱭᱩᱜ ᱛᱟᱦᱮᱱᱟ᱾ ᱪᱮᱫᱟᱜ ᱥᱮ ᱢᱩᱥᱞᱤᱢ ᱥᱚᱢᱩᱫᱟᱭ ᱨᱮᱵᱚᱱ ᱩᱱᱠᱩ ᱵᱚᱱ ᱧᱮᱞ ᱠᱚᱣᱟ ᱡᱮ ᱩᱱᱠᱩ ᱯᱩᱡᱟᱹ ᱜᱮ ᱵᱟᱠᱚ ᱯᱩᱡᱟᱹᱭ ᱛᱟᱦᱮᱸᱫ ᱵᱤᱥᱠᱚᱨᱢᱟ ᱯᱩᱡᱟᱹ᱾ ᱚᱱᱠᱟᱜᱮ ᱤᱥᱟᱭ ᱥᱚᱢᱩᱫᱟᱭ ᱨᱮ ᱩᱱᱠᱩ ᱯᱩᱡᱟᱹ ᱜᱮ ᱵᱟᱠᱚ ᱯᱩᱡᱟᱹᱭ ᱛᱟᱦᱮᱱᱟ᱾ ᱢᱮᱱᱠᱷᱟᱱ ᱪᱮᱫ ᱵᱟᱠᱚ ᱯᱩᱡᱟᱹᱭ ᱠᱷᱟᱱ ᱩᱱᱠᱩ ᱫᱚ ᱮᱠᱥᱤᱰᱮᱱᱴ ᱦᱩᱭᱩᱜ ᱛᱟᱠᱚ ᱛᱟᱦᱮᱸᱫ? ᱡᱟᱹᱥᱛᱤ ᱜᱮ ᱮᱠᱥᱤᱰᱮᱱᱴ ᱛᱟᱠᱚ ᱦᱩᱭᱩᱜ ᱛᱟᱠᱚ ᱛᱟᱦᱮᱸᱫ? ᱵᱟᱝ ᱦᱩᱭᱩᱜ ᱛᱟᱦᱮᱱᱟ, ᱤᱱᱠᱟ ᱜᱮ ᱦᱩᱭᱩᱜ ᱛᱟᱦᱮᱱᱟ᱾ ᱡᱟᱦᱟᱸ ᱮᱠᱥᱤᱰᱮᱱᱴ ᱡᱟᱦᱟᱸ ᱞᱮᱠᱟ ᱦᱩᱭᱩᱜ ᱛᱟᱦᱮᱱᱟ ᱦᱤᱱᱫᱩᱣᱟᱜ, ᱚᱱᱠᱟᱜᱮ ᱱᱩᱠᱩᱣᱟᱜ ᱦᱚᱸ ᱮᱠᱥᱤᱰᱮᱱᱴ ᱦᱩᱭᱩᱜ ᱛᱟᱦᱮᱱᱟ᱾ ᱛᱚ ᱯᱩᱡᱟᱹ ᱟᱨ ᱵᱟᱝ ᱯᱩᱡᱟᱹ ᱚᱱᱟ ᱥᱮ ᱢᱚᱛᱞᱚᱵ ᱫᱚ ᱵᱟᱝ ᱠᱟᱱᱟ᱾ ᱟᱫᱚ ᱪᱤᱠᱟᱹᱭᱮᱱᱟ, ᱠᱨᱤᱥᱪᱟᱱ ᱟᱨ ᱢᱩᱥᱞᱤᱢ ᱡᱩᱫᱤ ᱵᱟᱠᱚ ᱯᱩᱡᱟᱹᱭᱮᱫᱟ, ᱛᱚ ᱩᱱᱠᱩ ᱟᱠᱚᱣᱟᱜ ᱡᱟᱦᱟᱸ ᱩᱯᱨᱩᱢ ᱠᱟᱱᱟ ᱚᱱᱟ ᱡᱤᱭᱟᱹᱲ ᱠᱚ ᱫᱚᱦᱚᱭᱮᱫᱟ, ᱡᱮ ᱱᱚᱣᱟ ᱠᱚ ᱦᱩᱫᱤᱥᱟ ᱡᱮ ᱱᱩᱠᱩ ᱫᱚ ᱵᱟᱠᱚ ᱯᱩᱡᱟᱹᱭ ᱛᱟᱦᱮᱱᱟ᱾ ᱛᱚ ᱚᱱᱠᱟᱜᱮ ᱟᱵᱚ ᱟᱹᱫᱤᱵᱟᱹᱥᱤ ᱦᱚᱸ ᱡᱩᱫᱤ ᱵᱟᱵᱚᱱ ᱯᱩᱡᱟᱹᱭᱟ, ᱛᱚ ᱱᱚᱣᱟ ᱢᱤᱫᱴᱮᱱ ᱩᱯᱨᱩᱢ ᱛᱟᱦᱮᱱ ᱛᱟᱵᱚᱱᱟ ᱡᱮ ᱩᱱᱠᱩ ᱠᱚ ᱢᱮᱱᱟ, "ᱟᱹᱫᱤᱵᱟᱹᱥᱤ ᱠᱭᱟ ᱦᱟᱭ, ᱠᱭᱩᱸ ᱯᱩᱡᱟ ᱠᱟᱨᱮᱜᱟ, ᱟᱹᱫᱤᱵᱟᱹᱥᱤ ᱠᱮᱱᱮ ᱯᱩᱡᱟ ᱠᱚᱨᱵᱮ, ᱮᱭᱟᱫᱮᱨ ᱛᱚ ᱵᱤᱥᱠᱚᱨᱢᱟ ᱯᱩᱡᱟ ᱱᱟᱭ", ᱱᱚᱝᱠᱟᱱ ᱠᱟᱛᱷᱟ ᱠᱚ ᱨᱚᱲᱟ᱾ "ᱤᱱ ᱞᱳᱜ ᱠᱟ ᱛᱚ ᱵᱤᱥᱠᱚᱨᱢᱟ ᱯᱩᱡᱟ ᱱᱟᱦᱤ ᱦᱟᱭ, ᱤᱥᱞᱤᱭᱮ ᱤᱱ ᱞᱳᱜ ᱯᱩᱡᱟ ᱱᱟᱦᱤ ᱠᱟᱨᱛᱟ ᱦᱟᱭ᱾" ᱛᱚ ᱱᱚᱝᱠᱟ ᱡᱩᱫᱤ ᱩᱱᱠᱩ ᱠᱚ ᱢᱮᱱ ᱠᱮᱜᱼᱟ, ᱛᱚ ᱟᱵᱚᱣᱟᱜ ᱟᱹᱨᱤᱪᱟᱹᱞᱤ ᱵᱟᱧᱪᱟᱜ ᱛᱟᱵᱚᱱᱟ᱾ ᱪᱮᱫᱟᱜ ᱥᱮ ᱟᱵᱚ ᱫᱚ ᱵᱷᱮᱜᱟᱨ ᱩᱯᱨᱩᱢ ᱵᱟᱞᱟ ᱠᱟᱱᱟ ᱵᱚᱱ, ᱡᱩᱫᱟᱹ ᱩᱯᱨᱩᱢ ᱠᱟᱱᱟ ᱵᱚᱱ, ᱡᱩᱫᱟᱹ ᱩᱯᱨᱩᱢ ᱟᱵᱚᱣᱟᱜ ᱛᱟᱦᱮᱱ ᱛᱟᱵᱚᱱᱟ᱾ ᱛᱚ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱮᱜᱼᱟ᱾ ᱟᱨ ᱟᱹᱰᱤ ᱜᱟᱱ ᱦᱚᱲᱤᱧ ᱧᱮᱞᱮᱫ ᱠᱚᱣᱟ ᱡᱮ ᱩᱱᱟᱹᱜ ᱢᱮᱱᱮᱫ ᱨᱮᱦᱚᱸ ᱩᱱᱠᱩ ᱡᱟᱦᱟᱸ ᱯᱩᱡᱟᱹ ᱨᱮᱱᱟᱜ ᱦᱮᱣᱟ ᱚᱱᱟ ᱵᱟᱠᱚ ᱪᱟᱵᱟ ᱫᱟᱲᱮᱭᱟᱜ ᱠᱟᱱᱟ᱾ ᱛᱚ ᱢᱮᱱᱠᱷᱟᱱ ᱚᱱᱟ ᱦᱮᱣᱟ ᱵᱚᱱ ᱪᱟᱵᱟᱭ ᱢᱟ᱾ ᱡᱮᱢᱚᱱ ᱟᱹᱰᱤ ᱜᱟᱱ ᱦᱚᱲᱤᱧ ᱧᱮᱞ ᱠᱚᱣᱟ ᱡᱮ ᱱᱚᱣᱟ ᱠᱚᱨᱮ ᱪᱮᱫ ᱠᱚᱪᱚ ᱠᱚ ᱛᱚᱞ ᱠᱚᱜᱼᱟ, ᱱᱚᱣᱟ ᱠᱚᱨᱮ ᱪᱮᱫ ᱠᱚᱪᱚ ᱛᱚᱞ ᱯᱮᱨᱮᱡ ᱠᱟᱜᱼᱟ ᱠᱚ, ᱡᱟᱦᱟᱸ ᱦᱚᱱᱩᱢᱟᱱ ᱡᱷᱟᱱᱰᱟ, ᱨᱟᱢ ᱡᱷᱟᱱᱰᱟ, ᱦᱟᱱᱟ ᱡᱷᱟᱱᱰᱟ, ᱱᱚᱣᱟ ᱡᱷᱟᱱᱰᱟ ᱠᱚ ᱛᱚᱞ ᱯᱮᱨᱮᱡ ᱠᱟᱜᱼᱟ᱾ ᱢᱮᱱᱠᱷᱟᱱ ᱚᱱᱟ ᱫᱚ ᱢᱤᱫᱴᱮᱱ ᱵᱷᱨᱚᱢ ᱠᱟᱱᱟ ᱡᱮ ᱚᱱᱟᱧ ᱜᱤᱰᱤ ᱠᱟᱜ ᱠᱷᱟᱱ ᱡᱮ ᱚᱱᱟ ᱤᱧᱟᱹᱜ ᱮᱠᱥᱤᱰᱮᱱᱴ ᱦᱩᱭᱩᱜᱼᱟ᱾ ᱪᱮᱫ ᱜᱮ ᱵᱟᱝ ᱦᱩᱭᱩᱜᱼᱟ᱾ ᱚᱱᱟ ᱠᱚ ᱡᱩᱫᱤ ᱯᱮ ᱫᱚᱦᱚᱭᱮᱫ ᱨᱮᱦᱚᱸ ᱱᱤᱛ ᱦᱚᱸ, ᱚᱱᱟ ᱠᱚ ᱡᱷᱟᱱᱰᱟ ᱠᱚᱫᱚ ᱚᱪᱚᱜ ᱠᱟᱜ ᱯᱮ, ᱪᱮᱫᱟᱜ ᱥᱮ ᱚᱱᱟ ᱦᱚᱸ ᱢᱤᱫᱴᱮᱱ ᱦᱤᱱᱫᱩ ᱨᱮᱱᱟᱜ ᱱᱤᱥᱟᱱᱤ ᱠᱟᱱᱟ᱾ ᱟᱢ ᱡᱩᱫᱤ ᱱᱚᱰᱮᱢ ᱛᱚᱞ ᱠᱟᱜ ᱠᱟᱱᱟ, ᱛᱚ ᱱᱩᱠᱩ ᱠᱚ ᱢᱮᱱᱟ ᱦᱤᱱᱫᱩ ᱠᱟᱱᱟᱭ᱾ ᱛᱚ ᱱᱚᱣᱟ ᱜᱟᱹᱰᱤ ᱨᱮ ᱡᱮᱢᱚᱱ ᱵᱟᱹᱱᱩᱜᱼᱟ, ᱪᱮᱫ ᱜᱮ ᱵᱟᱹᱱᱩᱜᱼᱟ᱾ ᱢᱮᱱᱠᱷᱟᱱ ᱩᱠᱩᱨ ᱵᱮᱥ ᱜᱮ ᱩᱱᱟᱹᱜ ᱫᱤᱱ ᱠᱷᱚᱱ ᱪᱟᱹᱞᱩᱭᱮᱫᱼᱟ, ᱤᱧ ᱦᱚᱸ, ᱩᱱᱤ ᱜᱟᱛᱮ ᱠᱚᱲᱟ ᱦᱚᱸᱭ ᱪᱟᱹᱞᱩᱭᱮᱫᱼᱟ, ᱥᱮ ᱤᱧ ᱚᱲᱟᱜ ᱨᱮ ᱢᱮᱱᱟᱹᱧ, ᱤᱧᱟᱹᱜ ᱜᱟᱹᱰᱤ ᱨᱮᱦᱚᱸ ᱪᱮᱫ ᱦᱚᱸ ᱵᱟᱹᱱᱩᱜᱼᱟ, ᱢᱮᱱᱠᱷᱟᱱ ᱵᱮᱥ ᱜᱤᱧ ᱪᱟᱹᱞᱩᱭᱮᱫᱼᱟ, ᱪᱮᱫ ᱜᱮ ᱵᱟᱝ ᱦᱩᱭᱩᱜ ᱠᱟᱱ ᱛᱤᱧᱟᱹ᱾ ᱛᱚ ᱴᱷᱤᱠ ᱜᱮᱭᱟ, ᱱᱚᱜᱼᱚ ᱱᱤᱭᱟᱹ ᱠᱚᱜᱮ ᱢᱮᱱ ᱨᱮᱱᱟᱜ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫᱟ ᱵᱷᱤᱰᱤᱭᱳ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱯᱮ ᱦᱚᱸᱧ ᱢᱮᱛᱟ ᱯᱮᱭᱟ ᱡᱮ ᱤᱧ ᱢᱟ ᱱᱚᱝᱠᱟ ᱦᱟᱸᱜ ᱵᱷᱤᱰᱤᱭᱳ ᱛᱟᱞᱟᱛᱮᱧ ᱞᱟᱹᱭᱮᱫ ᱜᱮ, ᱟᱯᱮ ᱦᱚᱸ ᱟᱹᱰᱤ ᱜᱟᱱ ᱦᱚᱲ ᱚᱱᱠᱟ ᱵᱩᱡᱷᱟᱹᱣ ᱠᱚ ᱛᱟᱵᱚᱱ ᱯᱮ᱾ ᱪᱮᱫᱟᱜ ᱥᱮ ᱢᱤᱫ ᱦᱚᱲ ᱢᱮᱱ ᱠᱟᱛᱮ ᱫᱚ ᱪᱮᱫ ᱦᱚᱸ ᱵᱟᱝ ᱦᱩᱭᱩᱜᱼᱟ, ᱡᱚᱛᱚ ᱦᱚᱲ ᱵᱚᱱ ᱢᱮᱱᱟ ᱛᱚᱵᱮ ᱜᱮ ᱦᱩᱭᱩᱜᱼᱟ᱾ ᱤᱧ ᱟᱯᱮᱧ ᱵᱟᱰᱟᱭ ᱦᱚᱪᱚ ᱠᱮᱫ ᱯᱮᱭᱟ 10,000 ᱦᱚᱲ, ᱛᱚ ᱟᱯᱮ ᱚᱱᱠᱟ ᱜᱮ 10-10ᱴᱤ ᱦᱚᱲ ᱠᱟᱛᱮ ᱡᱩᱫᱤ ᱯᱮ ᱚᱱᱠᱟ ᱯᱮ ᱵᱩᱡᱷᱟᱹᱣ ᱞᱮᱠᱚ ᱠᱷᱟᱱ ᱱᱚᱣᱟ ᱠᱚ ᱠᱟᱛᱷᱟ, ᱛᱚ ᱱᱤᱦᱟᱹᱛ ᱜᱮ ᱜᱚᱴᱟ ᱯᱟᱥᱱᱟᱜᱼᱟ᱾ ᱟᱨ ᱟᱵᱚ ᱥᱚᱢᱟᱡᱽ ᱨᱮ ᱡᱟᱦᱟᱸ ᱫᱤᱠᱩ ᱥᱚᱢᱟᱡᱽ ᱨᱮᱱᱟᱜ, ᱦᱤᱱᱫᱩ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱡᱟᱦᱟᱸ ᱥᱚᱲᱚ ᱵᱚᱞᱚᱱ ᱠᱟᱱᱟ, ᱡᱟᱦᱟᱸᱛᱮ ᱟᱵᱚ ᱥᱚᱢᱟᱡᱽ ᱨᱮᱱᱟᱜ ᱩᱯᱨᱩᱢ ᱥᱩᱲᱟᱹ ᱞᱮᱠᱟ ᱪᱟᱵᱟᱜ ᱠᱟᱱ ᱛᱟᱵᱚᱱᱟ, ᱚᱱᱟ ᱠᱷᱚᱱ ᱟᱵᱚ ᱟᱵᱚᱣᱟᱜ ᱩᱯᱨᱩᱢ ᱵᱚᱱ ᱵᱟᱧᱪᱟᱣ ᱫᱟᱲᱮᱭᱟᱜᱼᱟ ᱟᱨ ᱟᱵᱚᱣᱟᱜ ᱩᱯᱨᱩᱢ ᱡᱤᱭᱟᱹᱲ ᱵᱚᱱ ᱫᱚᱦᱚ ᱫᱟᱲᱮᱭᱟᱜᱼᱟ᱾ ᱡᱟᱦᱟᱸ ᱟᱵᱚᱣᱟᱜ ᱠᱟᱱ ᱛᱟᱵᱚᱱᱟ, ᱚᱱᱟ ᱨᱮᱜᱮ ᱟᱵᱚ ᱵᱚᱱ ᱛᱟᱦᱮᱱᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾